ᱡᱚᱛᱚ ᱠᱚᱜᱮ ᱥᱟᱹᱜᱩᱱ ᱡᱚᱦᱟᱨ ᱥᱟᱶᱛᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱛᱚ ᱛᱮᱦᱮᱧ ᱫᱚ ᱥᱚᱲᱮ ᱵᱮᱱᱟᱣ ᱧᱚᱜ ᱦᱩᱭᱩᱜ ᱠᱟᱱᱟ ᱟᱬᱜᱟᱛ ᱨᱮ᱾ ᱠᱟᱹᱢᱤ ᱧᱚᱜ ᱞᱟᱜᱼᱟ ᱵᱚᱱ, ᱟᱫᱚ ᱚᱱᱟ ᱨᱮᱱᱟᱜ ᱠᱩᱲᱟᱹᱭ ᱜᱮ ᱱᱟᱦᱟᱜ ᱵᱚᱱ ᱵᱮᱱᱟᱣ ᱦᱚᱪᱚᱭᱮ ᱠᱟᱱᱟ ᱵᱟᱹᱦᱩ ᱫᱚ᱾ ᱟᱨ ᱠᱚᱲᱟ ᱠᱚ ᱛᱟᱵᱚᱱ ᱢᱮᱱᱟᱜ ᱧᱚᱜ ᱠᱚᱣᱟ, ᱩᱱᱟᱹᱜ ᱥᱮᱬᱟ ᱠᱚᱫᱚ ᱵᱟᱝ, ᱵᱟᱹᱵᱩ ᱠᱚᱲᱟ ᱛᱟᱠᱚ ᱢᱮᱱᱟᱜ ᱠᱚᱣᱟ᱾ ᱩᱱᱠᱩ ᱛᱟᱵᱚᱱ ᱦᱟᱸᱜ ᱟᱫᱚ ᱵᱚᱱ ᱡᱚᱢ ᱜᱚᱫ ᱠᱟᱜᱼᱟ᱾ ᱤᱥᱤᱱ ᱮᱱᱟ? ᱠᱮᱴᱮᱡ ᱧᱚᱜ ᱜᱮᱭᱟ ᱪᱮ? ᱵᱟᱝ ᱴᱷᱤᱠᱚᱜᱼᱟ᱾ ᱟᱨ ᱠᱟᱹᱴᱤᱡ ᱠᱷᱟᱱ ᱯᱩᱨᱟᱹ ᱞᱮᱫᱮ ᱞᱮᱫᱮ᱾ ᱤᱥᱤᱱ ᱮᱱᱟ ᱛᱟᱵᱚᱱ ᱤᱥᱤᱱ ᱠᱚ᱾ ᱛᱮᱦᱮᱧ ᱫᱚ ᱱᱟᱜ ᱟᱬᱜᱟᱛ ᱨᱮ ᱫᱟᱠᱟ ᱵᱚᱱ ᱡᱚᱢᱟ ᱛᱚᱵᱮ᱾ ᱟᱬᱜᱟᱛ ᱠᱷᱚᱱ ᱪᱷᱩᱴᱟᱹᱣ ᱦᱩᱭ ᱞᱮᱱᱟ᱾ 12ᱴᱟ ᱫᱷᱟᱹᱨᱤᱡ ᱠᱟᱹᱢᱤ ᱦᱩᱭᱱᱟ᱾ ᱤᱱᱟᱹ ᱯᱚᱨᱮ ᱟᱫᱚ ᱱᱚᱛᱮᱱᱟᱜ ᱢᱤᱫ ᱫᱷᱟᱣ ᱠᱟᱹᱢᱤ ᱪᱟᱹᱞᱩᱭᱮᱱᱟ᱾ ᱟᱨ ᱱᱚᱛᱮᱱᱟᱜ ᱫᱚ ᱪᱮᱫ ᱦᱟᱺᱰᱤ ᱠᱟᱱᱟ? ᱵᱟᱝ, ᱵᱟᱝ᱾ ᱤᱫᱩ ᱢᱟ ᱵᱟᱠᱷᱟᱱ ᱦᱟᱺᱰᱤ ᱠᱚ ᱛᱟᱦᱮᱸ ᱠᱚᱜᱼᱟ᱾ ᱵᱟᱹᱵᱩ ᱠᱚᱲᱟ ᱛᱟᱠᱚ ᱫᱚ ᱩᱱᱠᱩ ᱫᱚ ᱪᱮᱛᱟᱱ ᱥᱮᱫ ᱨᱮ ᱢᱮᱱᱟᱜ ᱠᱚᱣᱟ, ᱟᱨ ᱵᱤᱴᱤ ᱫᱚ ᱚᱠᱟ ᱥᱮᱫ ᱟᱠᱟᱱ ᱪᱚ ᱩᱱᱤ ᱫᱚ᱾ ᱥᱮᱸᱜᱮᱞ ᱨᱮᱜᱮ ᱛᱟᱦᱮᱸ ᱦᱚᱪᱚᱱ, ᱥᱟᱹᱠᱤᱛ ᱧᱚᱜᱚᱜᱼᱟ ᱠᱟᱹᱡ᱾ ᱵᱟᱹᱵᱩ ᱦᱚᱸ ᱩᱱᱤ ᱦᱚᱸ ᱠᱩᱞᱦᱤ ᱥᱮᱱᱮ ᱪᱟᱞᱟᱣᱮᱱᱟ, ᱟᱨ ᱵᱤᱴᱤ ᱫᱚ ᱚᱠᱟ ᱥᱮᱫ ᱪᱚ ᱢᱮᱱᱟᱭᱟ, ᱩᱱᱤᱭᱟᱜ ᱟᱛᱟ ᱯᱟᱛᱟ ᱵᱟᱵᱚᱱ ᱵᱟᱲᱟᱭ ᱜᱚᱫ ᱠᱟᱜᱼᱟ᱾ ᱟᱨ ᱪᱮᱛᱟᱱ ᱥᱮᱫ ᱨᱮ ᱠᱤᱪᱷᱤ ᱜᱟᱱ ᱵᱟᱹᱵᱩ ᱠᱚᱲᱟ ᱛᱟᱠᱚ ᱢᱮᱱᱟᱜ ᱠᱚᱣᱟ, ᱚᱱᱛᱮ ᱵᱚᱱ ᱫᱟᱬᱟ ᱟᱹᱜᱩ ᱧᱚᱜ ᱞᱮᱜᱮ᱾ ᱯᱟᱛᱲᱟ ᱠᱚᱫᱚ ᱢᱮᱱᱟᱜᱼᱟ, ᱴᱷᱤᱠ ᱟᱪᱷᱮ, ᱛᱷᱟᱹᱨᱤ ᱨᱮ ᱡᱚᱢ ᱦᱩᱭᱩᱜᱼᱟ᱾ ᱛᱷᱟᱹᱨᱤ ᱨᱮᱜᱮ᱾ ᱴᱷᱤᱠ ᱟᱪᱷᱮ, ᱟᱹᱜᱩ ᱦᱩᱭᱩᱜᱼᱟ᱾ ᱪᱮᱛᱟᱱ ᱥᱮᱫ ᱪᱮᱫ ᱠᱚ ᱪᱤᱠᱟᱹᱭᱟ, ᱧᱮᱞ ᱟᱹᱜᱩ ᱧᱚᱜᱮᱫ ᱠᱚᱣᱟ ᱱᱟᱦᱟᱜ ᱵᱚᱱ ᱠᱚ᱾ ᱵᱟᱨ ᱦᱚᱲ ᱜᱮ ᱢᱮᱱᱟᱜ ᱵᱤᱱᱟ? ᱦᱳᱭ᱾ ᱟᱨ ᱵᱟᱹᱠᱤ ᱯᱟᱹᱴᱤ ᱠᱚᱫᱚ ᱛᱟᱵᱚᱱ? ᱢᱮᱱᱟᱜ ᱠᱚᱣᱟ ᱚᱲᱟᱜ ᱠᱚᱨᱮ ᱜᱮ᱾ ᱚᱲᱟᱜ ᱠᱚᱨᱮ ᱜᱮ? ᱱᱚᱛᱮ ᱨᱮ ᱵᱟᱨ ᱦᱚᱲ ᱜᱮ ᱢᱮᱱᱟᱜ ᱠᱤᱱᱟ᱾ ᱵᱤᱴᱤ ᱛᱟᱠᱚ ᱫᱚ ᱚᱠᱟ ᱥᱮᱫ ᱪᱚ ᱢᱮᱱᱟᱜ ᱠᱚᱣᱟ᱾ ᱴᱤᱥᱤ ᱢᱮᱱᱟᱜᱼᱟ, ᱠᱟᱹᱥᱟᱹᱨᱤ ᱢᱮᱱᱟᱜ ᱛᱟᱵᱚᱱ᱾ ᱴᱤᱥᱤ ᱠᱟᱹᱥᱟᱹᱨᱤ᱾ ᱠᱟᱹᱥᱟᱹᱨᱤ᱾ ᱡᱚᱢ ᱧᱚᱜᱟᱵᱚᱱ ᱟᱵᱚ ᱦᱚᱸ ᱵᱮᱨᱮᱞ ᱵᱮᱨᱮᱞ ᱫᱷᱟᱨᱟ ᱦᱟᱸᱜ᱾ ᱨᱟᱯᱟᱜ ᱠᱟᱛᱮ ᱡᱚᱢ ᱱᱚᱣᱟ ᱫᱚ ᱢᱚᱡᱟ ᱵᱩᱡᱷᱟᱹᱜᱼᱟ, ᱱᱚᱝᱠᱟ ᱨᱮᱫᱚ ᱵᱟᱝᱟ᱾ ᱨᱟᱯᱟᱜ ᱴᱷᱤᱠ ᱠᱟᱛᱮ ᱠᱷᱟᱱ ᱟᱹᱰᱤ ᱪᱮᱨᱦᱟ᱾ ᱛᱚ ᱵᱟᱹᱦᱩ, ᱚᱱᱟ ᱠᱚᱵᱚᱱ ᱚᱡᱽᱨᱟ ᱞᱟᱜᱼᱟ ᱛᱚ᱾ ᱟᱨ ᱢᱳᱥᱚᱢ ᱢᱮᱱ ᱞᱮᱠᱷᱟᱱ ᱫᱚ, ᱢᱳᱥᱚᱢ ᱫᱚ ᱫᱤᱞ ᱜᱟᱨᱰᱮᱱ ᱜᱟᱨᱰᱮᱱ ᱜᱮ, ᱯᱩᱨᱟᱹ ᱠᱞᱤᱭᱟᱨ ᱜᱮᱭᱟ᱾ ᱟᱹᱭᱩᱵ ᱮᱱᱠᱷᱟᱱ ᱜᱷᱟᱲ ᱜᱷᱩᱲᱮᱜᱼᱟᱭ᱾ ᱱᱤᱛᱚᱜ ᱡᱚᱦᱚᱜ ᱫᱚ ᱴᱷᱤᱠ ᱜᱮ ᱛᱟᱦᱮᱱ ᱠᱟᱱᱟ, ᱟᱹᱭᱩᱵ ᱡᱚᱦᱚᱜ ᱠᱟᱹᱡ ᱜᱷᱟᱲ ᱜᱷᱩᱲ ᱦᱩᱭᱩᱜ ᱠᱟᱱᱟ᱾ ᱟᱨ ᱠᱟᱹᱢᱤ ᱫᱚ ᱱᱚᱜᱼᱚ ᱱᱚᱰᱮ ᱵᱚᱱ ᱠᱟᱹᱢᱤ ᱠᱮᱜᱼᱟ᱾ ᱚᱱᱟ ᱡᱟᱦᱟᱸ ᱵᱚᱱ ᱧᱮᱞ ᱧᱟᱢᱮᱜᱼᱟ ᱰᱟᱹᱨ ᱠᱚ, ᱚᱱᱮ ᱚᱱᱟ ᱠᱚᱵᱚᱱ ᱴᱟᱲᱮ ᱠᱮᱜᱼᱟ ᱱᱚᱜᱼᱚ ᱱᱚᱣᱟ ᱰᱷᱚᱰᱟ ᱴᱷᱮᱱ ᱠᱷᱚᱱ᱾ ᱟᱫᱚ ᱚᱱᱟ ᱨᱮᱱᱟᱜ ᱜᱮ ᱯᱟᱹᱴᱤ ᱫᱚ ᱱᱟᱦᱟᱜ ᱠᱚᱨᱟᱣ ᱦᱩᱭ ᱠᱟᱱᱟ᱾ ᱨᱟᱯᱟᱜ ᱨᱮᱰᱤᱭᱮᱱᱟ ᱛᱟᱵᱚᱱ᱾ ᱦᱟᱯᱮ, ᱦᱟᱯᱮ, ᱱᱚᱣᱟ ᱤᱭᱟᱹ ᱵᱚᱱ, ᱥᱮᱸᱜᱮᱞ, ᱥᱮᱸᱜᱮᱞ ᱫᱤᱥᱟᱹ ᱢᱟ ᱦᱚᱪᱚᱭ ᱢᱮ ᱵᱟᱹᱵᱩ᱾ ᱫᱮ ᱥᱟᱦᱟᱞᱮᱱ ᱢᱮ᱾ ᱤᱧ ᱥᱩᱨ ᱥᱟᱱᱟᱧ ᱠᱟᱱᱟ, ᱡᱚᱢ ᱥᱟᱱᱟᱧ ᱠᱟᱱ ᱫᱚ᱾ ᱢᱟᱥᱮ ᱯᱟᱸᱡᱟᱭᱟ᱾ ᱦᱚᱸ, ᱪᱚᱞᱚ ᱦᱟᱞᱟᱝ ᱢᱟ ᱱᱚᱛᱮ ᱱᱚᱰᱮ᱾ ᱠᱟᱹᱥᱟᱹᱨᱤ ᱨᱟᱯᱟᱜ᱾ ᱠᱟᱹᱥᱟᱹᱨᱤ ᱵᱚᱱ ᱨᱟᱯᱟᱜᱮᱫ ᱠᱚ ᱛᱟᱦᱮᱸᱫ, ᱚᱱᱟ ᱠᱚ ᱡᱚᱡᱚᱢ ᱠᱟᱱᱟ ᱩᱱᱠᱩ ᱫᱚ᱾ ᱦᱳᱭ, ᱱᱚᱰᱮ ᱫᱩᱲᱩᱵ ᱦᱟᱛᱟᱲ ᱠᱚᱜ ᱢᱮ᱾ ᱛᱤᱱᱟᱹᱜ ᱴᱤ ᱛᱟᱵᱚᱱ ᱦᱩᱭᱩᱜ ᱠᱟᱱᱟ? 9, 10᱾ 10, 11 ᱥᱮᱫ ᱨᱮᱱᱟᱜ᱾ 11᱾ ᱪᱮᱫ? ᱫᱚᱨᱭᱟ᱾ ᱫᱚᱨᱭᱟ? ᱦᱳᱭ᱾ ᱵᱟᱭ ᱵᱟᱹᱪᱩᱜ ᱟᱱᱟ᱾ ᱫᱚᱨᱭᱟ ᱥᱟᱹᱨᱤ᱾ ᱪᱚᱞᱚ, ᱤᱫᱤ ᱢᱟ, ᱤᱫᱤ ᱢᱟ, ᱤᱫᱤ ᱢᱟ, ᱤᱫᱤ ᱢᱟ᱾ ᱥᱩᱨ ᱟᱵᱚᱱ ᱠᱟᱱᱟᱢ, ᱥᱩᱨ ᱴᱷᱤᱠ ᱟᱵᱚᱱ ᱢᱮ ᱡᱚᱛᱚ ᱦᱚᱲ᱾ ᱪᱚᱞᱚ, ᱫᱩᱲᱩᱵ ᱤᱫᱤ ᱦᱩᱭᱩᱜᱼᱟ᱾ ᱦᱳᱭ, ᱟᱹᱵᱤᱱ ᱫᱚ ᱛᱟᱭᱱᱚᱢ ᱫᱷᱟᱨᱟ ᱧᱚᱜᱚᱜ ᱵᱤᱱ᱾ ᱟᱞᱮ ᱫᱚᱞᱮ ᱫᱩᱲᱩᱵ ᱤᱫᱤᱜᱼᱟ᱾ ᱛᱟᱦᱮᱸ ᱞᱮᱱᱟ ᱪᱮ ᱯᱟᱛᱲᱟ? ᱛᱷᱟᱹᱨᱤ ᱟᱹᱜᱩᱭ ᱵᱤᱱ ᱥᱮ ᱱᱟᱦᱟᱜ, ᱤᱱᱟᱹ ᱛᱮᱜᱮ ᱵᱚᱱ ᱦᱩᱭ ᱜᱚᱫᱚᱜᱼᱟ᱾ ᱡᱚᱢ ᱵᱟᱲᱟ ᱠᱚᱢᱟ ᱦᱩᱭᱱᱟ, ᱟᱨ ᱱᱤᱛᱚᱜ ᱫᱚ ᱠᱩᱞᱦᱤ ᱥᱮᱫ ᱵᱚᱱ ᱚᱰᱚᱠ ᱧᱚᱜ ᱮᱱᱟ᱾ ᱱᱚᱛᱮ ᱨᱮᱫᱚ ᱛᱟᱵᱚᱱ ᱜᱩᱞᱤ ᱮᱱᱮᱡ ᱡᱳᱨᱥᱳᱨ ᱪᱟᱹᱞᱩ ᱟᱠᱟᱱᱟ᱾ ᱟᱨ ᱟᱵᱚ ᱢᱟ ᱮᱱᱟᱝ ᱨᱮ ᱫᱟᱠᱟ ᱠᱚᱵᱚᱱ ᱡᱚᱢ ᱠᱟᱜᱼᱟ, ᱚᱱᱟ ᱤᱫᱤ ᱛᱮ ᱱᱟᱦᱟᱜ ᱱᱤᱛᱚᱜ ᱫᱚ ᱫᱟᱠᱟ ᱡᱚᱢ ᱨᱮᱱᱟᱜ ᱪᱟᱱᱥ ᱵᱟᱹᱱᱩᱜ ᱟᱹᱱᱤᱡ᱾ ᱤᱧ᱾ ᱛᱚ ᱪᱷᱟᱹᱛᱤ ᱨᱮ᱾ ᱢᱟᱥᱟ ᱞᱚᱜᱚᱱ ᱛᱩᱯᱩ ᱜᱚᱫ ᱠᱟᱜ ᱢᱮ, ᱫᱟᱜᱮᱜᱼᱟ ᱵᱟᱝ᱾ ᱩᱱᱤ ᱚᱠᱚᱭ ᱠᱟᱱᱟ? ᱩᱱᱤ ᱚᱠᱚᱭ ᱠᱟᱱᱟ? ᱡᱟᱭ ᱦᱳ! ᱵᱟᱝ, ᱦᱮᱸ? ᱥᱩᱨᱩᱜ ᱢᱮᱭᱟ᱾ ᱧᱮᱞ ᱧᱮᱞ ᱛᱮᱜᱮ ᱛᱟᱵᱚᱱ ᱫᱟᱜ ᱠᱚ ᱦᱮᱡ ᱩᱛᱟᱹᱨᱚᱜ ᱠᱟᱱᱟ᱾ ᱫᱟᱜ ᱮ ᱧᱩᱨᱟ ᱢᱤᱫᱴᱤᱡ ᱵᱟᱨᱭᱟ ᱴᱤᱯ ᱴᱚᱯ, ᱴᱤᱯ ᱴᱚᱯ᱾ ᱪᱮᱬᱮ ᱨᱮ ᱤᱨᱤᱲ ᱠᱩᱲᱤᱭᱟ᱾ ᱱᱚᱣᱟ ᱪᱷᱟᱢᱰᱟ ᱞᱟᱛᱟᱨ ᱜᱮ ᱱᱤᱛᱚᱜ ᱫᱚ ᱰᱮᱨᱟ ᱞᱟᱜᱟᱣ ᱦᱩᱭᱩᱜᱼᱟ᱾ ᱫᱟᱜ ᱮ ᱧᱩᱨ ᱟᱹᱰᱤ ᱥᱚᱠᱛᱚ ᱛᱟᱵᱚᱱ᱾ ᱚᱱᱟ ᱛᱮᱫᱚ ᱪᱷᱟᱢᱰᱟ ᱞᱟᱛᱟᱨ ᱨᱮ ᱩᱢᱩᱞ ᱦᱩᱭ ᱠᱟᱱᱟ᱾ ᱪᱷᱟᱢᱰᱟ ᱞᱟᱛᱟᱨ ᱨᱮ ᱩᱢᱩᱞ ᱦᱩᱭ ᱠᱟᱱᱟ᱾ ᱵᱟᱹᱛᱤ ᱟᱠᱟᱫ ᱠᱚᱣᱟᱹᱧ ᱱᱩᱠᱩ ᱜᱩᱞᱤ ᱮᱱᱮᱡ ᱠᱚᱲᱟ ᱠᱚ ᱛᱟᱵᱚᱱ᱾ ᱩᱠᱩᱨ, ᱚᱠᱟ ᱠᱷᱚᱱ? ᱫᱟᱜ ᱮ ᱧᱩᱨᱮᱫ ᱫᱚ᱾ ᱪᱮᱠᱤᱝ ᱮ ᱪᱟᱞᱟᱣ ᱠᱟᱱᱟ᱾ ᱩᱫᱷᱟᱨ ᱡᱟᱣ᱾ ᱦᱳᱭ, ᱤᱧᱟᱹᱜ ᱜᱮ᱾ ᱵᱟᱹᱵᱩ᱾ ᱦᱤᱡᱩᱜ ᱢᱮ᱾ ᱫᱟᱜ, ᱫᱟᱜ, ᱫᱟᱜ᱾ ᱫᱟᱜ ᱮ ᱪᱮᱠᱤᱝ ᱮᱫ ᱩᱱᱤ ᱫᱚ᱾ ᱦᱤᱡᱩᱜ ᱢᱮ᱾ ᱱᱤᱛᱚᱜ ᱢᱟ ᱵᱟᱨᱦᱮ ᱨᱮ ᱪᱮᱫ ᱵᱤᱱ ᱵᱷᱤᱛᱟᱹᱨ ᱨᱮ? ᱵᱷᱤᱛᱨᱟᱹ ᱨᱮ᱾ ᱱᱚᱛᱮ ᱢᱮ, ᱟᱭ᱾ ᱟᱹᱰᱤ ᱠᱩᱥᱤ᱾